ᱡᱚᱦᱟᱨ ᱜᱮ, ᱟᱨ ᱟᱵᱚᱣᱟᱜ ᱥᱮ ᱟᱯᱱᱟᱨᱟᱜ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱞᱚᱜ ᱨᱮ ᱟᱨ ᱪᱮᱫ ᱠᱚᱧ ᱪᱤᱠᱟᱹᱭᱮᱫᱟ, ᱡᱚᱛᱚ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱱᱤᱛᱚᱜ ᱜᱟᱛᱮ ᱠᱚ, ᱦᱚᱸᱜᱼᱚᱭ ᱤᱧ ᱯᱷᱟᱭᱱᱟᱞᱤ ᱱᱚᱜᱼᱚᱭ ᱟᱞᱮ ᱰᱩᱝᱨᱤᱧ ᱦᱮᱡ ᱟᱠᱟᱱᱟ᱾ ᱫᱮᱡᱚᱜ, ᱱᱚᱜᱼᱚᱭ ᱯᱮ ᱧᱮᱞᱮᱫ ᱜᱮᱭᱟ ᱪᱮᱫ ᱞᱮᱠᱟ ᱱᱚᱜᱼᱚᱭ ᱜᱟᱡᱟᱲ ᱠᱟᱱᱟ ᱦᱟᱸᱜ ᱮᱠᱷᱚᱱ ᱫᱚ, ᱯᱮ ᱧᱮᱞᱮᱫ ᱜᱮᱭᱟ᱾ ᱱᱚᱜᱼᱚᱭ ᱱᱤᱛᱚᱜ ᱯᱷᱟᱭᱱᱟᱞᱤ ᱱᱚᱜᱼᱚᱭ ᱰᱩᱝᱨᱤ ᱪᱚᱴ ᱦᱮᱡ ᱦᱩᱭ ᱠᱟᱱᱟ᱾ ᱛᱚ ᱦᱚᱸᱜᱼᱚᱭ ᱯᱮ ᱧᱮᱞᱮᱫ ᱜᱮᱭᱟ, ᱱᱩᱭ ᱦᱚᱸ ᱯᱟᱞᱮ ᱠᱤᱪᱷᱩ ᱠᱤᱪᱷᱩ ᱦᱚᱲ ᱫᱚᱯᱮ ᱧᱮᱞ ᱵᱟᱲᱟ ᱟᱠᱟᱫᱮ ᱜᱮᱭᱟ᱾ ᱢᱟᱥᱮ ᱭᱟ ᱠᱟᱹᱴᱤᱡ ᱠᱚᱭᱚᱜ ᱢᱮᱥᱮ᱾ ᱤᱧ ᱫᱚ ᱵᱟᱠᱚ ᱧᱮᱞ ᱵᱟᱲᱟ ᱟᱠᱟᱫᱤᱧᱟ᱾ ᱧᱮᱞ ᱵᱟᱲᱟ ᱟᱠᱟᱫ ᱢᱮᱭᱟ ᱠᱚ᱾ ᱱᱩᱭ ᱫᱚ ᱯᱩᱨᱟᱹ ᱥᱚᱨᱴ ᱵᱷᱤᱰᱤᱭᱳ ᱨᱮᱱ ᱦᱤᱨᱳ ᱠᱟᱱ ᱛᱟᱹᱞᱤᱧᱟᱭ᱾ ᱦᱤᱨᱳ, ᱜᱷᱚᱱᱴᱟ ᱦᱤᱨᱳ ᱠᱟᱹᱱᱟᱹᱧ᱾ ᱜᱷᱚᱱᱴᱟ ᱦᱤᱨᱳ ᱫᱚ ᱵᱟᱝ, ᱠᱤᱪᱷᱩ ᱦᱚᱲ ᱫᱚᱠᱚ ᱧᱮᱞ, ᱵᱟᱨ ᱜᱟᱱᱰᱟ ᱦᱚᱲ ᱫᱚ ᱦᱟᱸᱜ ᱠᱚ ᱧᱮᱞ ᱴᱷᱤᱠ ᱠᱟᱫᱮᱭᱟ᱾ ᱟᱨ ᱯᱮ ᱧᱮᱞᱮᱫ ᱛᱟᱭᱟ ᱢᱳᱵᱟᱭᱤᱞ ᱚᱠᱟ ᱴᱷᱮᱱᱮ ᱫᱚᱦᱚ ᱠᱟᱫᱟ, ᱚᱸᱰᱮ ᱠᱷᱚᱱ ᱥᱚᱨᱴ ᱵᱷᱤᱰᱤᱭᱳ ᱠᱚᱨᱟᱣ᱾ ᱦᱮᱸ, ᱚᱸᱰᱮ, ᱚᱸᱰᱮ᱾ ᱳᱭ, ᱳᱭ, ᱚᱱᱮ ᱚᱸᱰᱮ ᱯᱮ ᱧᱮᱞᱮᱫ ᱜᱮᱭᱟ᱾ ᱚᱸᱰᱮ ᱫᱚᱦᱚ ᱠᱟᱜᱼᱟ, ᱱᱚᱸᱰᱮ, ᱵᱩᱡᱽ ᱫᱟᱢ, ᱦᱮᱸ? ᱚᱱᱮ ᱚᱸᱰᱮ ᱫᱚᱦᱚ ᱠᱟᱜᱼᱟ᱾ ᱟᱨ ᱚᱸᱰᱮ ᱢᱟᱱᱮ ᱯᱨᱟᱭ ᱞᱮᱠᱟᱭ ᱦᱤᱡᱩᱜᱼᱟ ᱱᱚᱸᱰᱮ ᱰᱩᱝᱨᱤ ᱪᱚᱴᱟ, ᱱᱚᱸᱰᱮ ᱠᱷᱚᱱ ᱢᱟᱱᱮ ᱥᱚᱨᱴ ᱵᱷᱤᱰᱤᱭᱳ ᱠᱚᱨᱟᱣ ᱛᱟᱦᱮᱱᱟ᱾ ᱚᱸᱰᱮ ᱫᱚᱦᱚ ᱠᱟᱜᱼᱟ, ᱟᱨ ᱤᱧ ᱱᱚᱸᱰᱮ ᱠᱷᱚᱱ ᱠᱚᱨᱟᱣ, ᱵᱩᱡᱽ ᱫᱟᱢ? ᱟᱨ ᱚᱱᱟ ᱢᱳᱵᱟᱭᱤᱞ ᱛᱚ, ᱢᱳᱵᱟᱭᱤᱞ ᱢᱟᱱᱮ ᱠᱚᱢ ᱠᱳᱣᱟᱞᱤᱴᱤ ᱢᱳᱵᱟᱭᱤᱞ, ᱛᱟ ᱪᱮᱫ ᱟᱫᱚ ᱚᱱᱟ ᱫᱚ ᱤᱭᱟᱹ ᱞᱮ ᱠᱚᱢ ᱠᱳᱣᱟᱞᱤᱴᱤ ᱵᱟᱝ? ᱵᱷᱟᱜᱮ ᱢᱟᱱᱮ ᱵᱟᱭ ᱮᱢᱟ ᱱᱤᱭᱟᱹ ᱫᱚ, ᱵᱩᱡᱽ ᱫᱟᱢ? ᱵᱟᱭ ᱮᱢᱟ᱾ ᱱᱚᱣᱟ ᱫᱚ ᱢᱟᱱᱮ ᱪᱮᱫ ᱤᱧ ᱞᱟᱹᱭᱟ, ᱜᱮᱞᱚ ᱠᱟᱱᱟ, ᱢᱟᱱᱮ ᱪᱮᱫ ᱤᱧ ᱞᱟᱹᱭᱟ, ᱠᱷᱟᱨᱟᱯ᱾ ᱟᱹᱰᱤ ᱫᱤᱱ ᱨᱮᱭᱟᱜ ᱢᱳᱵᱟᱭᱤᱞ ᱠᱟᱱᱟ ᱛᱚ ᱱᱚᱣᱟ ᱫᱚ᱾ ᱵᱚᱦᱩᱛ ᱥᱮᱴ, ᱢᱚᱴᱟᱢᱩᱴᱤ ᱛᱤᱱᱟᱹᱜ ᱥᱮᱨᱢᱟ ᱦᱩᱭᱮᱱ ᱛᱟᱢᱟ ᱱᱚᱣᱟ ᱥᱮᱴ? ᱟᱞᱚᱢ ᱩᱫᱩᱜ ᱛᱤᱧᱟᱹ ᱚᱱᱛᱮ ᱫᱚ᱾ ᱦᱮᱸ? ᱟᱞᱚᱢ ᱩᱫᱩᱜᱟ ᱚᱱᱛᱮ ᱫᱚ᱾ ᱦᱮᱸ᱾ ᱚᱱᱛᱮ ᱨᱮ ᱪᱩᱠᱩ ᱨᱮᱜᱮ ᱛᱟᱦᱮᱸ ᱦᱚᱪᱚ᱾ ᱪᱩᱠᱩ ᱨᱮᱜᱮ ᱛᱟᱦᱮᱸ ᱦᱚᱪᱚ᱾ ᱛᱟᱣ ᱠᱟᱱ ᱪᱮᱫ? ᱪᱩᱠᱩ ᱨᱮᱜᱮ ᱛᱟᱦᱮᱸ ᱦᱚᱪᱚ᱾ ᱢᱚᱴᱟᱢᱩᱴᱤ ᱢᱟᱱᱮ 4 ᱵᱚᱪᱷᱚᱨ ᱱᱚᱣᱟ ᱦᱩᱭᱩᱜ ᱠᱟᱱᱟ᱾ 4 ᱵᱚᱪᱷᱚᱨ᱾ ᱵᱚᱦᱩᱛ ᱫᱤᱱᱮᱢ ᱴᱮᱠᱟᱣ ᱠᱟᱫᱟ, 4 ᱵᱚᱪᱷᱚᱨ ᱢᱟᱱᱮ᱾ ᱵᱚᱞ ᱠᱷᱮᱞ ᱜᱚᱰᱟ᱾ ᱵᱚᱞ ᱠᱷᱮᱞ ᱠᱤᱪᱷᱩ ᱜᱟᱱ ᱠᱚᱲᱟ ᱠᱚ ᱦᱮᱡ ᱠᱟᱱᱟ, ᱟᱹᱣᱨᱤ ᱦᱟᱸᱜ ᱠᱚ ᱦᱤᱡᱩᱜ ᱯᱩᱨᱟᱹ᱾ ᱱᱚᱜᱼᱚᱭ ᱵᱟᱨ ᱯᱮ ᱦᱚᱲ ᱤᱧ ᱵᱟᱨ ᱯᱮ ᱫᱤᱱ ᱯᱨᱮᱠᱴᱤᱥ ᱵᱟᱲᱟ ᱠᱟᱫᱟ, ᱵᱩᱡᱽ ᱫᱟᱢ, ᱠᱟᱴᱟ ᱠᱚ ᱦᱟᱹᱥᱩ ᱠᱤᱫᱤᱧᱟ᱾ ᱟᱫᱚᱧ ᱢᱮᱱᱫᱟ, ᱟᱫᱚ ᱵᱟᱝ ᱜᱟᱱᱚᱜᱼᱟ ᱭᱟ, ᱮᱢᱚᱱ ᱴᱟᱭᱤᱢ ᱡᱩᱫᱤ ᱦᱟᱹᱥᱩ ᱦᱮᱸ, ᱟᱫᱚᱧ ᱢᱮᱱᱫᱟ ᱵᱟᱝ ᱜᱟᱱᱚᱜᱼᱟ ᱵᱚᱞ᱾ ᱵᱷᱤᱰᱤᱭᱳ ᱪᱮᱫᱠᱟ ᱨᱮᱸᱜᱮᱡ ᱛᱟᱢᱟ? ᱵᱷᱟᱜᱮ ᱜᱮᱛᱚ ᱨᱮᱸᱜᱮᱡ? ᱵᱷᱤᱰᱤᱭᱳ ᱵᱟᱝ ᱭᱟ, ᱵᱟᱠᱚ ᱠᱩᱥᱤᱭᱟᱜ ᱠᱟᱱᱟ᱾ ᱦᱮᱸ᱾ ᱵᱟᱠᱚ ᱧᱮᱞᱮᱫ ᱛᱤᱧᱟ᱾ ᱵᱷᱤᱰᱤᱭᱳ ᱫᱚ ᱵᱷᱟᱜᱮ ᱜᱮᱛᱚ ᱨᱮᱸᱜᱮᱡ ᱛᱟᱢᱟ, ᱤᱧ ᱠᱷᱚᱡ ᱢᱟᱱᱮ ᱪᱮᱛᱟᱱ ᱪᱮᱛᱟᱱ ᱨᱤᱧ ᱧᱮᱞ ᱮᱫᱟ᱾ ᱦᱮᱸ᱾ ᱜᱟᱛᱮ ᱠᱚ, ᱛᱟᱦᱚᱞᱮ ᱱᱩᱭ ᱠᱚᱲᱟ ᱥᱟᱯᱳᱨᱴ ᱛᱟᱵᱚᱱ ᱯᱮ, ᱦᱳᱭ ᱥᱮ᱾ ᱛᱚ ᱵᱷᱟᱜᱮ ᱜᱮ ᱱᱩᱭ ᱵᱷᱤᱰᱤᱭᱳ ᱵᱮᱱᱟᱣ ᱛᱟᱦᱮᱱᱟ, ᱛᱚ ᱢᱟᱱᱮ ᱥᱟᱯᱳᱨᱴ ᱯᱮ ᱵᱷᱟᱜᱮ ᱡᱩᱛ ᱛᱮ, ᱦᱳᱭ ᱥᱮ᱾ ᱢᱟᱱᱮ ᱮᱠᱴᱩᱠᱩ ᱢᱟᱱᱮ ᱵᱩᱡᱮᱫ ᱜᱮᱭᱟ ᱥᱮ, ᱢᱟᱱᱮ ᱡᱚᱛᱚ ᱦᱚᱲ ᱜᱮᱵᱚᱱ ᱥᱟᱯᱳᱨᱴ ᱡᱚᱱᱟ, ᱦᱳᱭ ᱥᱮ᱾ ᱱᱩᱭ ᱦᱚᱸ ᱦᱟᱹᱱᱤ ᱦᱚᱸ ᱥᱟᱯᱳᱨᱴ, ᱢᱟᱱᱮ ᱞᱟᱦᱟ ᱥᱮᱫ ᱡᱮᱢᱚᱱ ᱡᱟᱦᱟᱸᱛᱮ ᱢᱟᱱᱮ ᱵᱷᱟᱜᱮ ᱵᱷᱟᱵᱛᱮ ᱞᱟᱦᱟ ᱫᱟᱲᱮᱭᱟᱜᱼᱟ, ᱚᱱᱟᱜᱮ ᱢᱟᱱᱮ ᱪᱮᱥᱴᱟ ᱦᱩᱭᱩᱜ ᱠᱟᱱᱟ, ᱦᱳᱭ ᱥᱮ᱾ ᱱᱤᱭᱟᱹᱴᱟᱜ ᱵᱷᱤᱰᱤᱭᱳ ᱤᱧ ᱠᱚᱨᱟᱣ ᱫᱟ, ᱟᱫᱚ ᱦᱩᱭᱩᱜᱼᱟ ᱥᱮ ᱵᱟᱝ ᱦᱩᱭᱩᱜᱼᱟ, ᱵᱩᱡᱽ ᱫᱟᱢ? ᱥᱮ ᱥᱴᱮᱴᱟᱥ ᱵᱷᱤᱰᱤᱭᱳᱧ ᱠᱚᱨᱟᱣ ᱮᱫᱟ᱾ ᱪᱮᱫᱟᱜ ᱵᱟᱝ ᱦᱩᱭᱩᱜᱼᱟ? ᱥᱴᱮᱴᱟᱥ ᱦᱩᱭᱩᱜ ᱜᱮᱭᱟ᱾ ᱧᱮᱞ ᱦᱩᱭᱩᱜᱼᱟ, ᱢᱟᱱᱮ ᱠᱚᱱᱴᱤᱱᱤᱭᱩ ᱢᱟᱱᱮ ᱪᱟᱞᱟᱣ ᱤᱫᱤ ᱦᱩᱭᱩᱜᱼᱟ, ᱵᱩᱡᱽ ᱫᱟᱢ? ᱦᱮᱸ, ᱪᱮᱥᱴᱟ ᱨᱮᱛᱚ ᱛᱟᱦᱮᱱ ᱦᱩᱭᱩᱜᱼᱟ᱾ ᱪᱮᱥᱴᱟ ᱨᱮ, ᱦᱮᱸ, ᱟᱫᱚ ᱮᱭ ᱛᱚ ᱦᱟᱸᱜ ᱠᱤᱪᱷᱩ ᱫᱤᱱ ᱯᱚᱨ ᱢᱟᱱᱮ ᱟᱞᱮ ᱥᱮᱫ ᱫᱚ ᱜᱟᱛᱮ ᱠᱚ, ᱢᱟᱱᱮ ᱪᱮᱫ ᱤᱧ ᱞᱟᱹᱭᱟ, ᱢᱟᱱᱮ ᱡᱚᱛᱚ ᱦᱚᱲ ᱜᱮ ᱢᱟᱱᱮ ᱮᱠᱷᱚᱱ ᱫᱚ ᱠᱤᱪᱷᱩ ᱫᱤᱱ ᱯᱚᱨ ᱜᱮ ᱦᱟᱸᱜ ᱟᱨ ᱪᱟᱥ ᱢᱟᱱᱮ ᱦᱩᱭᱩᱜᱼᱟ ᱥᱮ, ᱟᱫᱚ ᱪᱟᱥ ᱫᱚ ᱮᱠᱴᱩ ᱦᱮᱸ ᱜᱟᱛᱮ ᱠᱚ, ᱟᱯᱮ ᱥᱮᱫ ᱫᱟᱜ ᱮᱫᱟᱭ ᱥᱮ ᱵᱟᱝ? ᱛᱚ ᱞᱟᱹᱭ ᱛᱟᱵᱚᱱ ᱯᱮ, ᱟᱨ ᱦᱩᱲᱩ ᱠᱚᱯᱮ ᱨᱚᱦᱚᱭ ᱮᱫᱟ ᱥᱮ ᱵᱟᱝ? ᱟᱞᱮ ᱥᱮᱫ ᱢᱟ ᱧᱩᱛᱩᱢ ᱞᱮᱠᱟᱭ ᱫᱟᱜ ᱮᱫᱟ, ᱛᱚᱵᱮ ᱠᱟᱡᱮ ᱞᱮᱠᱟ ᱫᱚ ᱵᱟᱝ᱾ ᱛᱚ ᱟᱯᱮ ᱥᱮᱫ ᱦᱩᱲᱩ ᱠᱚᱯᱮ ᱨᱚᱦᱚᱭ ᱮᱫᱟ ᱥᱮ ᱵᱟᱝ? ᱠᱚᱢᱮᱱᱴ ᱛᱟᱞᱟ ᱛᱮᱯᱮ ᱵᱟᱲᱟᱭ ᱦᱚᱪᱚᱧᱟ᱾ ᱟᱞᱮ ᱥᱮᱫ ᱫᱚ ᱚᱱᱠᱟ ᱫᱚ ᱦᱟᱸᱜ ᱵᱟᱭ ᱫᱟᱜ ᱠᱟᱫᱟ ᱦᱩᱲᱩ ᱨᱚᱦᱚᱭ ᱞᱮᱠᱟ ᱫᱚ᱾ ᱛᱚ ᱜᱟᱛᱮ ᱠᱚ, ᱱᱚᱜᱼᱚᱭ ᱱᱤᱛᱚᱜ ᱫᱚ ᱰᱩᱝᱨᱤ ᱠᱷᱚᱱ ᱫᱚ ᱟᱬᱜᱚᱱ ᱦᱩᱭᱩᱜ ᱠᱟᱱᱟ᱾